ᱛᱤᱥ ᱦᱚᱸᱯᱮ ᱧᱮᱞ ᱧᱟᱢ ᱟᱠᱟᱫᱟ ᱠᱤ ᱤᱞᱮᱠᱥᱚᱱ ᱢᱟᱲᱟᱝ ᱥᱮ ᱤᱞᱮᱠᱥᱚᱱ ᱚᱠᱛᱚ ᱠᱳᱱᱳ MLA, MP ᱟᱜ ᱡᱤᱣᱤ ᱪᱟᱞᱟᱣ ᱟᱠᱟᱱᱟ? ᱤᱧᱟᱹᱜ ᱢᱤᱫᱴᱟᱝ ᱢᱟᱨᱮ ᱵᱷᱤᱰᱤᱭᱳ ᱨᱤᱧ ᱞᱟᱹᱭ ᱞᱮᱫᱼᱟ ᱡᱮ ᱢᱤᱫ ᱦᱚᱲ ᱫᱚ ᱡᱩᱫᱤ ᱡᱩᱜᱽ ᱡᱩᱜᱽ ᱫᱷᱚᱨᱮ ᱪᱮᱭᱟᱨ ᱨᱮ ᱫᱩᱲᱩᱵ ᱠᱟᱛᱮ ᱥᱟᱥᱚᱱ ᱵᱚᱱᱟᱭ, if we don't change this person or the party, then he can be harmful to us or the nations. ᱧᱮᱞᱟᱢ, ᱩᱱ ᱫᱚ ᱩᱱᱤ ᱟᱡ ᱟᱡ ᱞᱮᱠᱟᱛᱮ ᱟᱹᱱ ᱟᱹᱨᱤ ᱵᱮᱱᱟᱣ ᱥᱟᱱᱟᱭᱮᱭᱟ ᱟᱨ ᱢᱚᱱᱳᱯᱚᱞᱤ ᱦᱚᱸ ᱪᱟᱞᱟᱣ ᱥᱟᱱᱟᱭᱮᱭᱟ᱾ ᱚᱱᱟ ᱠᱷᱟᱹᱛᱤᱨ ᱵᱟᱨ ᱵᱟᱨᱤᱧ ᱞᱟᱹᱭᱟ, ᱯᱟᱨᱴᱤᱠᱩᱞᱟᱨ ᱢᱤᱫᱴᱟᱝ ᱯᱟᱨᱴᱤ ᱥᱮ ᱯᱟᱨᱥᱮᱱ ᱫᱚ ᱛᱤᱥ ᱦᱚᱸ ᱚᱱᱟ ᱫᱟᱣ ᱵᱟᱝᱵᱚᱱ ᱮᱢᱟᱭ ᱢᱟ᱾ ᱡᱮᱦᱮᱛᱩ ᱟᱵᱚᱣᱟᱜ ᱵᱷᱟᱨᱚᱛ ᱫᱤᱥᱚᱢ ᱫᱚ ᱰᱮᱢᱳᱠᱨᱮᱴᱤᱠ ᱫᱤᱥᱚᱢ ᱠᱟᱱᱟ, ᱟᱵᱚᱣᱟᱜ ᱫᱤᱥᱚᱢ ᱨᱮᱫᱚ ᱟᱵᱚ ᱥᱟᱱᱟᱢ ᱱᱟᱜᱟᱨᱤᱭᱟᱹ ᱠᱚᱣᱟᱜ ᱵᱷᱳᱴ ᱮᱢ ᱨᱮᱭᱟᱜ ᱦᱚᱠ ᱢᱮᱱᱟᱜ ᱛᱟᱵᱚᱱᱟ᱾ ᱛᱟᱨ ᱢᱟᱱᱮ ᱥᱚᱨᱠᱟᱨ ᱪᱮᱧᱡᱽ ᱨᱮᱭᱟᱜ ᱯᱟᱣᱟᱨ ᱫᱚ ᱟᱢ ᱤᱧ ᱞᱮᱠᱟᱱ ᱦᱚᱲᱟᱜ ᱛᱤ ᱨᱮᱜᱮ ᱢᱮᱱᱟᱜ ᱟᱠᱟᱫᱟ᱾ ᱱᱚᱝᱠᱟ ᱜᱮ ᱩᱯᱟᱹᱞ ᱵᱟᱦᱟ ᱥᱚᱨᱠᱟᱨ ᱩᱞᱴᱟᱹᱣ ᱞᱟᱹᱜᱤᱫ ᱯᱟᱨᱚᱢᱮᱱ 18th ᱡᱩᱞᱟᱭ 2023 ᱦᱤᱞᱳᱜ ᱵᱮᱝᱜᱟᱞᱩᱨᱩ ᱨᱮ 26 ᱜᱚᱴᱟᱝ ᱚᱯᱳᱡᱤᱥᱚᱱ ᱯᱟᱨᱴᱤᱥ ᱨᱮᱱ ᱞᱤᱰᱟᱨ ᱠᱚ ᱟᱛᱮ ᱢᱤᱫᱴᱮᱱ ᱨᱟᱡᱽᱟᱹᱨᱤ ᱜᱟᱶᱛᱟ ᱠᱚ ᱵᱮᱨᱮᱫ ᱨᱟᱠᱟᱵ ᱠᱮᱜᱼᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱤᱱᱰᱤᱭᱟ᱾ ᱱᱚᱣᱟ ᱨᱮᱱᱟᱜ ᱯᱩᱨᱟᱹ ᱧᱩᱛᱩᱢ ᱫᱚ ᱦᱩᱭᱩᱜ ᱠᱟᱱᱟ Indian National Development Inclusive Alliance. ᱡᱮᱦᱮᱛᱩ ᱤᱱᱰᱤᱭᱟ ᱨᱮᱱᱟᱜ ᱰᱮᱢᱳᱠᱨᱮᱥᱤ ᱫᱚ ᱤᱞᱮᱠᱥᱚᱱ, ᱯᱚᱞᱤᱴᱤᱠᱥ, ᱱᱚᱣᱟ ᱠᱤᱱ ᱪᱮᱛᱟᱱ ᱟᱹᱰᱤ ᱢᱟᱨᱟᱝ ᱨᱳᱞ ᱮ ᱯᱞᱮᱭᱟ᱾ ᱫᱮᱴᱥ ᱣᱟᱭ ᱤᱧ ᱫᱩᱧ ᱢᱚᱱᱮᱭᱟ ᱡᱮ ᱥᱟᱱᱟᱢ ᱠᱚᱜᱮ ᱫᱤᱥᱚᱢ ᱨᱮᱱᱟᱜ ᱨᱟᱡᱽᱟᱹᱨᱤ ᱦᱟᱞᱪᱟᱞ ᱦᱚᱸ ᱱᱤᱦᱟᱹᱛᱤ ᱵᱟᱰᱟᱭ ᱞᱟᱹᱠᱛᱤ ᱠᱟᱱ ᱛᱟᱵᱚᱱᱟ᱾ ᱵᱟᱰᱟᱭ ᱧᱟᱢᱚᱜ ᱠᱟᱱᱟ ᱡᱮ ᱦᱤᱡᱩᱜ ᱠᱟᱱ ᱞᱳᱠᱥᱚᱵᱷᱟ ᱵᱷᱳᱴ, ᱢᱮᱱᱮᱫ ᱫᱚ 2024 ᱨᱮ, NDA, ᱢᱮᱱᱮᱫ ᱫᱚ ᱱᱮᱥᱱᱟᱞ ᱰᱮᱢᱳᱠᱨᱮᱴᱤᱠ ᱮᱞᱟᱭᱮᱱᱥ ᱥᱟᱢᱟᱝ ᱨᱮ ᱟᱹᱰᱤ ᱪᱮᱞᱮᱧᱡᱽ ᱞᱮᱠᱟᱛᱮᱵᱚᱱ ᱧᱮᱞ ᱧᱟᱢ ᱫᱟᱲᱮᱭᱟᱭᱟ ᱱᱚᱣᱟ ᱡᱳᱴ᱾ ᱱᱚᱣᱟ ᱵᱷᱟᱨᱚᱛ ᱡᱳᱴ NDA government ᱟᱜ ᱯᱚᱞᱤᱥᱤᱥ ᱠᱚ ᱤᱫᱤ ᱠᱟᱛᱮ ᱟᱹᱰᱤ ᱠᱚ ᱥᱚᱢᱟᱞᱳᱪᱚᱱᱟ ᱟᱠᱟᱫᱮᱭᱟ, which they say have lead to increased inequality, communalism and environmental degradation, ᱡᱟᱦᱟᱸ ᱠᱚᱫᱚ ᱟᱹᱰᱤ ᱤᱢᱯᱚᱨᱴᱮᱱᱴ ᱡᱤᱱᱤᱥ ᱠᱟᱱᱟ᱾ And they have also pledged to implement a number of progressive policies such as universal health care, ᱥᱟᱱᱟᱢ ᱠᱚ ᱞᱟᱹᱜᱤᱫ health care, education and employment guarantee scheme. ᱟᱨ ᱱᱚᱣᱟ ᱫᱚᱵᱚᱱ ᱵᱟᱲᱟᱭ ᱜᱮ ᱡᱮ ᱡᱚᱛᱚ ᱯᱟᱨᱴᱤ ᱨᱮᱱ ᱞᱤᱰᱟᱨᱥ ᱠᱚᱜᱮ ᱱᱚᱝᱠᱟ ᱞᱟᱹᱭ ᱠᱟᱛᱮ ᱠᱚ ᱦᱤᱡᱩᱜᱼᱟ, ᱢᱮᱱᱠᱷᱟᱱ ᱠᱟᱹᱢᱤ ᱫᱚ ᱛᱤᱱᱟᱹᱜ ᱠᱚ ᱠᱚᱨᱟᱣᱟ, ᱚᱱᱟ ᱫᱚ ᱡᱚᱛᱚ ᱦᱚᱲ ᱜᱮᱵᱚᱱ ᱵᱟᱰᱟᱭᱟ᱾ ᱱᱩᱠᱩ ᱠᱚ ᱢᱚᱱᱮᱭᱮᱫᱟ ᱡᱮ ᱤᱱᱰᱤᱭᱟ ᱮᱞᱟᱭᱮᱱᱥ ᱣᱟᱨᱰ ᱫᱚ ᱫᱤᱥᱚᱢ ᱤᱱᱰᱤᱭᱟ ᱨᱮᱱᱟᱜ ᱣᱟᱨᱰᱥ ᱞᱮᱠᱟᱜᱮ ᱟᱸᱡᱚᱢᱚᱜ ᱠᱟᱱᱟ, ᱟᱨ ᱱᱚᱣᱟ ᱠᱷᱟᱹᱛᱤᱨ ᱜᱮ ᱵᱷᱳᱴᱟᱨ ᱠᱚᱦᱚᱸ ᱱᱚᱣᱟ ᱥᱟᱞᱟᱜ ᱠᱚ ᱠᱟᱱᱮᱠᱴ ᱫᱟᱲᱮᱭᱟᱜᱼᱟ᱾ ᱱᱮᱠᱥᱴ ᱞᱳᱠᱥᱚᱵᱷᱟ ᱤᱞᱮᱠᱥᱚᱱ ᱥᱮᱴᱮᱨ ᱦᱤᱡᱩᱜ ᱠᱟᱱᱟ, ᱟᱫᱚ ᱯᱮ ᱧᱮᱞ ᱧᱟᱢᱟ ᱟᱛᱳ ᱨᱮᱱᱟᱜ ᱰᱟᱦᱟᱨ ᱠᱚ ᱰᱷᱟᱹᱞᱟᱹᱭᱚᱜᱼᱟ, ᱜᱟᱰᱟ ᱨᱮ ᱵᱨᱤᱡᱽ ᱵᱮᱱᱟᱜᱼᱟ᱾ ᱩᱱᱫᱤᱱ ᱡᱟᱦᱟᱸ ᱜᱚᱵᱷᱚᱨᱱᱢᱮᱱᱴ ᱥᱮᱠᱴᱚᱨᱥ ᱠᱚᱨᱮ ᱵᱷᱮᱠᱮᱱᱥᱤ ᱠᱷᱟᱹᱞᱤ ᱛᱟᱦᱮᱸ ᱠᱟᱱᱟ, ᱚᱱᱟ ᱠᱚ ᱯᱩᱨᱟᱹᱣ ᱞᱟᱹᱜᱤᱫ ᱡᱚᱵ ᱱᱳᱴᱤᱯᱷᱤᱠᱮᱥᱚᱱ ᱠᱚ ᱩᱰᱩᱠᱟ, ᱡᱟᱦᱟᱸ ᱫᱚ ᱟᱹᱰᱤ ᱞᱟᱦᱟ ᱜᱮ ᱩᱰᱩᱠ ᱞᱟᱹᱠᱛᱤ ᱛᱟᱦᱮᱸ ᱠᱟᱱᱟ᱾ ᱠᱟᱨᱚᱱ ᱱᱮᱛᱟ ᱢᱚᱱᱛᱨᱤ ᱠᱚ ᱵᱟᱰᱟᱭᱟ ᱡᱮ ᱡᱟᱦᱟᱸᱭ ᱢᱟᱹᱱᱢᱤ 1 ᱥᱮᱠᱮᱱᱰ ᱡᱤᱣᱤ ᱢᱮᱱᱟᱜ ᱛᱟᱭᱟ, ᱚᱱᱟ ᱞᱟᱦᱟ ᱨᱮᱜᱮ ᱡᱩᱫᱤ ᱫᱟᱜ ᱮᱢ ᱠᱟᱛᱮ ᱮᱢ ᱵᱟᱧᱪᱟᱣ ᱨᱩᱣᱟᱹᱲ ᱫᱟᱲᱮᱭᱟᱭᱟ, ᱩᱱᱤ ᱢᱟᱹᱱᱢᱤ ᱫᱚ ᱟᱢ ᱛᱤᱥ ᱦᱚᱸ ᱵᱟᱭ ᱦᱤᱲᱤᱧ ᱢᱮᱭᱟ᱾ ᱟᱨ ᱟᱵᱚ ᱦᱚᱸ ᱞᱮᱞᱦᱟ ᱨᱚᱠᱚᱡ ᱠᱟᱱᱟ ᱵᱚᱱ᱾ ᱱᱩᱠᱩᱣᱟᱜ ᱴᱚᱨᱚᱰᱟᱝ ᱨᱮᱜᱮ ᱵᱟᱨ ᱵᱟᱨ ᱵᱚᱞᱚ ᱥᱟᱱᱟ ᱵᱚᱱᱟ᱾ ᱟᱫᱚ ᱛᱤᱥ ᱦᱚᱸ ᱡᱟᱹᱱᱤᱡ ᱪᱚ ᱟᱵᱚ ᱫᱚ ᱨᱟᱡᱽᱟᱹᱨᱤ ᱨᱮᱱᱟᱜ ᱱᱟᱴᱚᱠ ᱵᱟᱝᱵᱚᱱ ᱵᱩᱡᱽ ᱫᱟᱲᱮᱭᱟᱜᱼᱟ᱾ ᱨᱟᱡᱽᱟᱹᱨᱤ ᱨᱮᱱᱟᱜ ᱴᱚᱨᱚᱰᱟᱝ ᱨᱮ ᱡᱷᱟᱹᱞᱤ ᱠᱷᱟᱹᱛᱤᱨ ᱜᱮᱛᱚ ᱤᱞᱮᱠᱥᱚᱱ ᱴᱟᱭᱤᱢ ᱟᱵᱚ ᱞᱮᱠᱟᱱ ᱨᱮᱸᱜᱮᱡ ᱱᱟᱪᱟᱨ ᱦᱚᱲᱟᱜ ᱡᱤᱣᱤ ᱪᱟᱞᱟᱜ ᱛᱟᱵᱚᱱᱟ᱾ ᱛᱤᱥ ᱦᱚᱸᱯᱮ ᱧᱮᱞ ᱧᱟᱢ ᱟᱠᱟᱫᱟ ᱠᱤ ᱤᱞᱮᱠᱥᱚᱱ ᱢᱟᱲᱟᱝ ᱥᱮ ᱤᱞᱮᱠᱥᱚᱱ ᱚᱠᱛᱚ ᱠᱳᱱᱳ MLA, MP ᱟᱜ ᱡᱤᱣᱤ ᱪᱟᱞᱟᱣ ᱟᱠᱟᱱᱟ? ᱡᱟᱭᱦᱳᱠ, ᱧᱮᱞ ᱦᱩᱭ ᱞᱮᱱ ᱜᱮᱥᱮ ᱱᱩᱭ ᱮᱞᱟᱭᱮᱱᱥ ᱱᱮᱠᱥᱴ ᱞᱳᱠᱥᱚᱵᱷᱟ ᱤᱞᱮᱠᱥᱚᱱ ᱨᱮ ᱩᱯᱟᱹᱞ ᱵᱟᱦᱟᱭ ᱥᱤᱫ ᱫᱟᱲᱮᱭᱟᱜ ᱠᱟᱱᱟ ᱥᱮ ᱵᱟᱝ, ᱥᱮ ᱩᱯᱟᱹᱞ ᱵᱟᱦᱟ ᱥᱤᱫ ᱧᱩᱛᱩᱢ ᱛᱮ ᱛᱟᱞᱟ ᱫᱟᱜ ᱨᱮ ᱟᱡ ᱜᱮ ᱩᱱᱩᱢ ᱟᱸᱜᱮᱱᱚᱜᱼᱟᱭ᱾ ᱢᱩᱪᱟᱹᱫ ᱨᱮ ᱟᱨ ᱢᱤᱫᱴᱟᱝ ᱠᱟᱛᱷᱟᱧ ᱞᱟᱹᱭ ᱡᱩᱴᱤᱡᱟᱜ ᱜᱮ, ᱟᱯᱮ ᱦᱚᱸ ᱟᱯᱮᱭᱟᱜ ᱚᱯᱤᱱᱤᱭᱚᱱ ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚ ᱠᱚᱯᱮ ᱫᱤᱥᱚᱢ ᱦᱚᱲ, ᱵᱷᱟᱨᱚᱛ ᱫᱤᱥᱚᱢ ᱨᱮ ᱚᱠᱚᱭ ᱥᱚᱨᱠᱟᱨᱮ ᱦᱮᱡ ᱞᱮᱱᱠᱷᱟᱱ ᱟᱵᱚ ᱥᱟᱱᱛᱟᱲᱟᱜ ᱰᱮᱵᱷᱞᱚᱯᱢᱮᱱᱴ ᱦᱩᱭ ᱫᱟᱲᱮᱭᱟᱜᱼᱟ᱾